ᱡᱟᱦᱟᱸ ᱛᱮᱦᱮᱧ ᱡᱟᱢᱛᱟᱲᱟ ᱡᱤᱞᱟᱹ ᱯᱩᱨᱵᱤ ᱯᱟᱦᱴᱟ ᱡᱟᱦᱟᱸ ᱱᱚᱣᱟ ᱴᱚᱴᱷᱟ ᱠᱟᱱᱟ, ᱱᱚᱣᱟ ᱴᱚᱴᱷᱟ ᱨᱮᱱ ᱢᱟᱹᱡᱷᱤ ᱯᱟᱨᱟᱱᱤᱠ, ᱡᱚᱜᱽ ᱢᱟᱹᱡᱷᱤ, ᱡᱚᱜᱽ ᱯᱟᱨᱟᱱᱤᱠ, ᱵᱚᱫᱽᱫᱚ, ᱞᱟᱥᱮᱨ ᱥᱟᱞ ᱱᱟᱭᱠᱮ, ᱠᱩᱰᱟᱹᱢ ᱱᱟᱭᱠᱮ, ᱜᱚᱰᱮᱛ, ᱡᱟᱦᱟᱸ ᱟᱛᱳ ᱠᱚ ᱪᱟᱞᱟᱣ ᱵᱮᱱᱟᱣ ᱱᱩᱠᱩ ᱡᱤᱢᱮᱵᱟᱨ ᱠᱚ ᱡᱟᱦᱟᱸ ᱢᱮᱱᱟᱜ ᱠᱚ ᱛᱟᱵᱚᱱ, ᱦᱩᱫᱟᱹᱣᱟᱱ ᱠᱚ, ᱱᱩᱠᱩ ᱠᱚ ᱛᱮᱦᱮᱧ ᱱᱚᱰᱮ ᱥᱟᱱᱛᱟᱞ ᱯᱟᱨᱜᱟᱱᱟ ᱨᱮ ᱡᱟᱦᱟᱸ ᱛᱤᱱᱟᱹᱜ ᱟᱹᱱ ᱠᱟᱹᱱᱩᱱ ᱱᱚᱰᱮ ᱛᱮᱦᱮᱧ ᱵᱤᱨ ᱥᱤᱫᱚ ᱠᱟᱹᱱᱩᱣᱟᱜ ᱟᱹᱭᱩᱨ ᱛᱮ ᱡᱟᱦᱟᱸ ᱦᱩᱞ ᱦᱩᱭ ᱞᱮᱱ 1855 ᱨᱮ, ᱩᱱ ᱠᱷᱚᱱ ᱟᱹᱰᱤ ᱩᱛᱟᱹᱨ ᱟᱹᱭᱫᱟᱹᱨᱤ ᱟᱵᱚ ᱠᱚ ᱮᱢ ᱟᱠᱟᱣᱟᱫ ᱵᱚᱱᱟ, ᱡᱟᱦᱟᱸ ᱫᱚ ᱠᱟᱹᱱᱩᱱ ᱨᱩᱯ ᱨᱮ ᱚᱞ ᱢᱮᱱᱟᱜᱼᱟ᱾ ᱡᱮᱢᱚᱱ ᱠᱤ ᱯᱟᱦᱞᱟ ᱠᱟᱹᱱᱩᱱ ᱦᱩᱭᱱᱟ ᱥᱟᱱᱛᱟᱞ ᱯᱟᱨᱜᱟᱱᱟ ᱮᱠᱴ 1855, ᱚᱱᱟ ᱨᱮᱭᱟᱜ ᱵᱷᱩᱢᱤᱠᱟ ᱨᱮ ᱱᱚᱝᱠᱟ ᱚᱞ ᱢᱮᱱᱟᱜᱼᱟ, ᱡᱚᱠᱷᱚᱱ ᱫᱤᱥᱚᱢ ᱱᱚᱣᱟ ᱠᱚ ᱵᱷᱮᱜᱟᱨᱟᱜ ᱵᱚᱱᱟ 22 ᱰᱤᱥᱮᱢᱵᱚᱨ 1855 ᱦᱤᱞᱳᱜ, ᱛᱚ ᱱᱚᱣᱟ ᱫᱚ ᱮᱠᱴ ᱱᱟᱢᱵᱟᱨ 37 1855 ᱨᱮᱭᱟᱜ ᱱᱚᱣᱟ ᱫᱚ ᱛᱟᱦᱮᱸ ᱠᱟᱱᱟ᱾ ᱚᱱᱟ ᱞᱮᱠᱟᱛᱮ ᱱᱚᱣᱟ ᱫᱤᱥᱚᱢ ᱵᱷᱮᱜᱟᱨᱟᱜ ᱵᱚᱱᱟ᱾ ᱚᱱᱟ ᱨᱮ ᱱᱚᱝᱠᱟ ᱚᱞ ᱢᱮᱱᱟᱜᱼᱟ, "An act to remove the operation of the general law and regulation from the district inhabited by Santhals and others and place the same under the supervision of an officer specially appointed for the purpose." ᱢᱟᱱᱮ ᱱᱚᱣᱟ ᱥᱟᱱᱛᱷᱟᱞ ᱯᱟᱨᱜᱟᱱᱟ ᱫᱤᱥᱚᱢ ᱡᱟᱦᱟᱸ ᱟᱵᱚ ᱞᱟᱹᱜᱤᱫ ᱛᱮᱠᱚ ᱥᱤᱨᱡᱟᱹᱣ ᱠᱮᱫ, ᱱᱚᱰᱮ ᱠᱷᱚᱱ ᱫᱚ, ᱮᱱ ᱦᱤᱞᱳᱜ ᱠᱷᱚᱱ ᱫᱚ, 22 ᱰᱤᱥᱮᱢᱵᱚᱨ 1855 ᱦᱤᱞᱳᱜ ᱠᱷᱚᱱ ᱫᱚ ᱡᱮᱱᱟᱨᱮᱞ ᱞᱚ ᱡᱟᱦᱟᱸ ᱛᱟᱦᱮᱸ ᱠᱟᱱᱟ ᱤᱥᱴ ᱤᱱᱰᱤᱭᱟ ᱠᱳᱢᱯᱟᱱᱤᱭᱟᱜ, ᱚᱱᱟ ᱫᱚᱠᱚ ᱚᱪᱚᱜ ᱠᱮᱫᱟ᱾ ᱟᱨ ᱩᱱ ᱥᱚᱢᱚᱭ ᱵᱟᱝᱜᱟᱞ ᱯᱨᱟᱱᱛ ᱨᱮᱭᱟᱜ ᱡᱟ ᱠᱟᱹᱱᱩᱱ ᱛᱟᱦᱮᱸ ᱠᱟᱱᱟ, ᱨᱤᱡᱤᱱᱟᱞ ᱡᱟᱦᱟᱸ ᱞᱚ ᱛᱟᱦᱮᱸ ᱠᱟᱱᱟ, ᱨᱮᱜᱩᱞᱮᱥᱚᱱ ᱛᱟᱦᱮᱸ ᱠᱟᱱᱟ, ᱚᱱᱟ ᱠᱚᱦᱚᱸ ᱠᱚ ᱚᱪᱚᱜ ᱠᱮᱫᱟ᱾ ᱟᱨ ᱱᱚᱣᱟ ᱫᱚ ᱢᱤᱫᱴᱮᱡ ᱥᱯᱮᱥᱟᱞ ᱚᱯᱷᱤᱥᱟᱨᱟᱜ ᱱᱤᱜᱽᱨᱟᱱᱤ ᱨᱮᱠᱚ ᱫᱚᱦᱚ ᱠᱮᱫᱟ᱾ ᱟᱨ ᱱᱚᱣᱟ ᱫᱚ ᱥᱟᱱᱛᱟᱞ ᱞᱚ ᱞᱮᱠᱟᱛᱮ ᱪᱟᱞᱟᱣ ᱵᱮᱱᱟᱣ ᱱᱚᱰᱮᱱᱟᱜ ᱥᱟᱥᱚᱱ ᱵᱮᱵᱚᱥᱛᱷᱟ ᱞᱟᱹᱜᱤᱫ ᱛᱮ ᱱᱚᱣᱟ ᱫᱚᱠᱚ ᱡᱤᱢᱟᱹᱣᱟᱫ ᱵᱚᱱᱟ᱾ ᱟᱫᱚ ᱚᱱᱟ ᱤᱭᱟᱹᱛᱮ ᱟᱨᱦᱚᱸ ᱪᱮᱫ ᱞᱮᱠᱟᱛᱮ ᱠᱮᱴᱮᱡ ᱛᱮ ᱪᱟᱞᱟᱜᱼᱟ, ᱪᱮᱫ ᱠᱚ ᱚᱱᱟᱨᱮ ᱮᱛᱚᱢ ᱠᱚᱸᱭᱮ ᱢᱮᱱᱟᱜᱼᱟ, ᱚᱱᱟ ᱞᱟᱹᱜᱤᱫ ᱛᱮ ᱩᱱᱠᱩ ᱠᱚ ᱥᱴᱟᱰᱤ ᱠᱮᱫᱟ, ᱩᱱᱠᱩ ᱠᱚ ᱨᱤᱥᱟᱨᱪ ᱠᱮᱫᱟ ᱤᱝᱨᱮᱡᱽ᱾ ᱟᱨ 29 ᱰᱤᱥᱮᱢᱵᱚᱨ 1856 ᱦᱤᱞᱳᱜ ᱥᱟᱱᱛᱟᱞ ᱯᱩᱞᱤᱥ ᱨᱩᱞᱥ 1856 ᱠᱚ ᱟᱹᱜᱩ ᱠᱮᱫᱟ᱾ ᱩᱱ ᱥᱚᱢᱚᱭ ᱵᱷᱟᱜᱚᱞᱯᱩᱨ ᱨᱮᱱ ᱠᱚᱢᱤᱥᱚᱱᱟᱨ ᱮ ᱛᱟᱦᱮᱸ ᱠᱟᱱᱟ ᱢᱤᱥᱴᱟᱨ ᱡᱚᱨᱡᱽ ᱤᱭᱩᱞᱮ᱾ ᱩᱱᱤᱭᱟᱜ ᱟᱹᱭᱩᱨ ᱛᱮᱜᱮ ᱱᱚᱣᱟ ᱦᱩᱭ ᱞᱮᱱᱟ, ᱚᱱᱟ ᱤᱭᱟᱹᱛᱮ ᱱᱚᱣᱟ ᱫᱚ ᱤᱭᱩᱞᱮ ᱨᱩᱞᱥ ᱠᱚ ᱢᱮᱛᱟᱜ ᱠᱟᱱᱟ᱾ ᱱᱚᱣᱟ ᱨᱮᱭᱟᱜ ᱜᱮ ᱯᱟᱹᱦᱤᱞ ᱫᱷᱟᱨᱟ ᱨᱮ ᱚᱞ ᱢᱮᱱᱟᱜᱼᱟ, ᱛᱮᱦᱮᱧ ᱠᱷᱚᱱ ᱫᱚ ᱥᱟᱱᱛᱟᱞ ᱯᱟᱨᱜᱟᱱᱟ ᱠᱷᱚᱱ ᱫᱚ ᱯᱩᱞᱤᱥ, ᱛᱷᱟᱱᱟ, ᱢᱩᱦᱨᱤᱨ, ᱵᱟᱨᱠᱟᱱᱫᱟᱡᱽ, ᱥᱮᱡᱽᱣᱟᱞ, ᱱᱩᱠᱩ ᱠᱚᱫᱚ ᱫᱟᱨᱳᱜᱟ, ᱱᱩᱠᱩ ᱠᱚᱫᱚᱞᱮ ᱚᱪᱚᱜ ᱮᱫ ᱠᱚᱣᱟ᱾ ᱟᱨ ᱫᱚᱥᱟᱨ ᱫᱷᱟᱨᱟ ᱨᱮ ᱚᱞ ᱢᱮᱱᱟᱜᱼᱟ, ᱛᱤᱦᱤᱧ ᱠᱷᱚᱱ ᱫᱚ, ᱢᱟᱱᱮ 29 ᱰᱤᱥᱮᱢᱵᱚᱨ 1856 ᱦᱤᱞᱳᱜ ᱠᱷᱚᱱ ᱫᱚ ᱥᱟᱱᱛᱟᱞ ᱯᱟᱨᱜᱟᱱᱟ ᱨᱮᱫᱚ ᱥᱟᱱᱛᱟᱞ ᱥᱚᱢᱟᱡᱽ ᱨᱮ ᱱᱩᱠᱩ ᱠᱚᱣᱟᱜ ᱠᱟᱹᱢᱤ ᱦᱚᱨᱟ ᱫᱚ ᱢᱟᱹᱡᱷᱤ ᱯᱟᱨᱜᱟᱱᱟ ᱫᱮᱥ ᱢᱟᱹᱡᱷᱤ ᱟᱨ ᱯᱟᱦᱟᱲᱤᱭᱟ ᱥᱚᱢᱟᱡᱽ ᱠᱚ ᱛᱟᱞᱟ ᱨᱮᱫᱚ ᱩᱱᱠᱩᱣᱟᱜ ᱥᱚᱨᱫᱟᱨᱤ ᱵᱮᱵᱚᱥᱛᱷᱟᱭ ᱠᱟᱹᱢᱤᱭᱟ᱾ ᱱᱚᱣᱟ ᱡᱤᱱᱤᱥ ᱜᱮ, ᱱᱚᱣᱟ ᱵᱮᱵᱚᱥᱛᱷᱟ ᱜᱮ ᱪᱟᱞᱟᱣ ᱤᱫᱤᱭᱮᱱᱟ᱾ ᱠᱟᱞᱟᱱᱛᱟᱨ ᱨᱮ ᱵᱷᱟᱨᱚᱛ ᱟᱡᱟᱫ ᱮᱱᱟ 1947 ᱨᱮ, 26 ᱡᱟᱱᱩᱣᱟᱨᱤ 1950 ᱨᱮ ᱥᱚᱝᱵᱤᱫᱷᱟᱱ ᱞᱟᱹᱜᱩᱭᱮᱱᱟ᱾ ᱟᱨ ᱤᱱᱟᱹ ᱛᱟᱭᱱᱚᱢ ᱚᱱᱟ ᱟᱨᱦᱚᱸ ᱠᱚ ᱯᱩᱱᱚᱨᱵᱤᱪᱟᱨ ᱫᱚᱦᱲᱟ ᱠᱮᱫᱟ ᱱᱚᱣᱟ ᱠᱟᱹᱱᱩᱱ ᱨᱮ᱾ ᱟᱨ ᱱᱚᱣᱟ ᱠᱟᱹᱱᱩᱱ ᱯᱩᱱᱚᱨᱵᱤᱪᱟᱨ ᱠᱟᱛᱮ ᱚᱱᱟ ᱠᱷᱚᱡ ᱡᱟᱦᱟᱸ ᱯᱩᱞᱤᱥ ᱯᱟᱣᱟᱨ ᱛᱟᱦᱮᱸ ᱠᱟᱱᱟ, ᱚᱱᱟ ᱠᱚ ᱠᱚᱢ ᱠᱮᱫᱟ᱾ ᱱᱚᱛᱮ ᱫᱚᱠᱚ ᱨᱮᱡ ᱠᱮᱫ ᱵᱚᱱᱟ᱾ ᱟᱨ ᱡᱟᱦᱟᱸ ᱫᱟᱢᱤᱱ ᱠᱟᱱᱟ, ᱡᱟᱦᱟᱸ ᱫᱚᱵᱚᱱ ᱢᱮᱱᱮᱫ ᱠᱟᱱᱟ ᱠᱤ 12ᱴᱤ ᱯᱨᱚᱠᱷᱚᱸᱰ, ᱫᱩᱢᱠᱟ ᱨᱮᱭᱟᱜ ᱠᱟᱴᱷᱤᱠᱩᱱᱰ, ᱜᱳᱯᱤᱠᱟᱱᱫᱟᱨ, ᱯᱟᱠᱩᱲ ᱨᱮᱭᱟᱜ ᱟᱢᱲᱟᱯᱟᱲᱟ, ᱞᱤᱴᱤᱯᱟᱲᱟ, ᱦᱤᱨᱚᱱᱯᱩᱨ, ᱥᱟᱦᱮᱵᱽᱜᱚᱸᱡᱽ ᱨᱮᱭᱟᱜ ᱵᱳᱨᱤᱭᱳ, ᱵᱟᱨᱦᱮᱴ, ᱛᱟᱞᱡᱷᱟᱨᱤ, ᱯᱟᱛᱱᱟ, ᱢᱟᱱᱰᱨᱳ ᱟᱨ ᱜᱳᱰᱰᱟ ᱨᱮᱭᱟᱜ ᱥᱩᱱᱫᱚᱨᱯᱟᱦᱟᱲᱤ ᱟᱨ ᱵᱳᱣᱟᱨᱤᱡᱳᱲ᱾ ᱱᱚᱣᱟ ᱫᱚ ᱫᱟᱢᱤᱱ ᱠᱳᱦ ᱠᱚ ᱢᱮᱛᱟᱣ ᱠᱟᱣᱫᱟ᱾ ᱟᱨ ᱱᱚᱣᱟ ᱜᱮ ᱤᱱ ᱵᱚᱨᱚ ᱠᱟᱱᱟ ᱥᱟᱱᱛᱟᱞ ᱯᱟᱨᱜᱟᱱᱟ ᱨᱮᱭᱟᱜ᱾ ᱱᱚᱰᱮ ᱫᱚ ᱫᱤᱠᱩ ᱵᱚᱞᱚᱜ ᱫᱚ ᱵᱟᱨᱚᱱ ᱜᱮᱭᱟ, ᱵᱟᱨᱚᱱ ᱜᱮ ᱛᱟᱦᱮᱸ ᱠᱟᱱᱟ᱾ ᱱᱚᱰᱮ ᱫᱚ ᱯᱟᱨᱜᱟᱱᱟ ᱠᱚ ᱱᱤᱛ ᱦᱚᱸ ᱯᱩᱞᱤᱥ ᱯᱟᱣᱟᱨ ᱢᱮᱱᱟᱜᱼᱟ, SDO ᱥᱟᱦᱮᱵᱽ ᱚᱸᱰᱮᱱᱤᱡ ᱮ ᱡᱟᱹᱨᱤ ᱟᱠᱚ ᱠᱟᱱᱟ᱾ ᱤᱧ ᱴᱷᱮᱡ ᱱᱤᱛ ᱦᱚᱸ ᱯᱮ ᱯᱩᱱ ᱦᱚᱲ ᱯᱟᱨᱜᱟᱱᱮᱛᱟᱜ ᱥᱚᱱᱚᱫ ᱢᱮᱱᱟᱜᱼᱟ, ᱢᱟᱱᱮ ᱯᱨᱚᱢᱟᱱ ᱯᱚᱛᱨᱚ ᱢᱮᱱᱟᱜᱼᱟ, ᱡᱟᱦᱟᱸᱴᱟᱜ ᱨᱮ ᱚᱞ ᱢᱮᱱᱟᱜᱼᱟ police power, revenue power, special power, miscellaneous power᱾ Police power ᱨᱮ ᱩᱱᱠᱩ ᱢᱤᱫᱴᱮᱡ ᱡᱟᱦᱟᱸᱭ ᱚᱯᱨᱟᱫᱷ ᱠᱟᱱᱟᱭ, ᱩᱱᱤ ᱜᱤᱨᱟᱯᱛᱟᱨᱤ ᱨᱮᱭᱟᱜ ᱩᱱᱤ ᱴᱷᱮᱡ ᱫᱟᱲᱮ ᱢᱮᱱᱟᱜᱼᱟ, ᱩᱱᱤ ᱴᱷᱮᱡ ᱦᱟᱹᱛᱠᱟᱹᱲᱤ ᱛᱟᱦᱮᱱᱟ, ᱩᱱᱤ ᱴᱷᱮᱡ ᱵᱟᱨᱟᱦᱤ ᱛᱟᱦᱮᱱᱟ, ᱩᱱᱤ ᱴᱷᱮᱡ ᱡᱟᱦᱟᱸ ᱠᱮᱥ ᱠᱚ FIRᱟ, ᱚᱱᱟ ᱠᱚᱯᱤ ᱛᱟᱦᱮᱱᱟ᱾ ᱱᱚᱝᱠᱟᱱᱟᱜ ᱚᱞ ᱨᱮ ᱢᱮᱱᱟᱜᱼᱟ, ᱢᱮᱱᱠᱷᱟᱡ ᱫᱷᱟᱨᱟᱛᱟᱞ ᱨᱮᱫᱚ ᱵᱟᱹᱱᱩᱜᱼᱟ᱾ ᱡᱟᱦᱟᱸ ᱪᱷᱩᱛᱟᱹᱨ ᱠᱤᱥᱠᱩ ᱠᱟᱱᱟᱭ ᱯᱟᱨᱜᱟᱱᱮᱛ, ᱡᱟᱦᱟᱸ ᱢᱟᱹᱥᱤ ᱢᱟᱨᱟᱱᱰᱤ ᱢᱮᱱᱟᱭᱟ ᱯᱟᱨᱜᱟᱱᱮᱛ, ᱱᱩᱠᱩ ᱥᱟᱱᱟᱢ ᱦᱚᱲ ᱴᱷᱮᱡ ᱥᱚᱱᱚᱫ ᱢᱮᱱᱟᱜᱼᱟ᱾ ᱩᱱᱠᱩ ᱦᱚᱸ ᱱᱚᱣᱟ ᱵᱟᱠᱥᱟ ᱨᱮᱠᱚ ᱵᱟᱭ ᱫᱚᱦᱚ ᱟᱠᱟᱫᱟ᱾ ᱱᱤᱛ ᱫᱷᱟᱹᱵᱤᱡ ᱛᱮ SDO ᱴᱷᱮᱡ, DC ᱴᱷᱮᱡ, ᱠᱚᱢᱤᱥᱚᱱᱟᱨ ᱴᱷᱮᱡ ᱱᱚᱣᱟ ᱱᱤᱭᱮᱛᱮ ᱠᱷᱚᱡᱽ ᱛᱚᱞᱟᱥ ᱵᱟᱠᱚ ᱫᱚᱦᱚ ᱟᱠᱟᱫᱟ ᱡᱮ ᱠᱟᱜᱚᱡᱽ ᱢᱟᱢ ᱮᱢᱟᱜ ᱞᱮ ᱯᱨᱚᱢᱟᱱ ᱯᱚᱛᱨᱚ, ᱟᱫᱚ ᱚᱠᱚᱨ ᱛᱟᱞᱮ ᱟᱞᱮᱭᱟᱜ ᱥᱟᱯᱟᱵ ᱫᱚ? ᱪᱮᱫ ᱞᱮᱠᱟᱛᱮ ᱟᱞᱮ ᱫᱚᱞᱮ ᱥᱟᱵ ᱠᱚᱣᱟ ᱱᱩᱠᱩ ᱵᱟᱹᱲᱤᱡ ᱠᱟᱹᱢᱤ ᱠᱚᱫᱚ? ᱟᱫᱚ ᱱᱚᱣᱟ ᱛᱮᱦᱮᱧ ᱠᱷᱚᱡᱽ ᱵᱟᱹᱱᱩᱜ ᱛᱮ ᱚᱯᱷᱤᱥᱟᱨ ᱠᱚᱦᱚᱸ ᱟᱨᱟᱢ ᱜᱮᱭᱟ ᱠᱚ, ᱚᱯᱷᱤᱥᱟᱨ ᱠᱚᱦᱚᱸ ᱟᱵᱚᱣᱟᱜ ᱱᱚᱣᱟ ᱥᱤᱥᱴᱮᱢ ᱪᱟᱵᱟᱭ ᱨᱮᱜᱮ ᱢᱮᱱᱟᱜ ᱠᱚᱣᱟ᱾ ᱟᱨ ᱱᱚᱣᱟ ᱨᱮᱱ ᱫᱳᱥᱤᱫᱟᱨ ᱫᱚ ᱡᱚᱛᱚ ᱠᱷᱚᱡ ᱰᱷᱮᱨ ᱫᱚ ᱠᱟᱱᱟ ᱠᱚ ᱩᱱᱠᱩ ᱟᱹᱭᱩᱨ ᱠᱚ᱾ ᱟᱹᱭᱩᱨ ᱠᱚ ᱢᱮᱱ ᱨᱮᱭᱟᱜ ᱢᱟᱱᱮ ᱫᱚ ᱱᱚᱰᱮᱱ ᱠᱚ MLA, MP, ᱱᱩᱠᱩ ᱜᱮ ᱟᱥᱚᱞ ᱟᱹᱭᱩᱨ ᱠᱚ ᱠᱟᱱᱟ ᱠᱚ᱾ ᱡᱚᱵ ᱠᱷᱚᱡ ᱵᱷᱟᱨᱚᱛ ᱫᱤᱥᱚᱢ ᱨᱮ ᱥᱚᱝᱵᱤᱫᱷᱟᱱ ᱞᱟᱹᱜᱩ ᱠᱟᱛᱮ ᱱᱚᱣᱟ ᱪᱟᱞᱟᱜ ᱠᱟᱱᱟ ᱯᱨᱚᱡᱟᱛᱟᱱᱛᱨᱤᱠ ᱵᱮᱵᱚᱥᱛᱷᱟ, ᱟᱨ ᱱᱚᱰᱮᱱᱟᱜ ᱠᱟᱹᱱᱩᱱ ᱥᱟᱱᱟᱢ ᱠᱚ ᱫᱷᱟᱝᱞᱟ ᱫᱮᱥ ᱪᱟᱵᱟ ᱠᱮᱫᱟ᱾ ᱱᱤᱛ ᱫᱷᱟᱹᱵᱤᱡ ᱛᱮ ᱚᱸᱰᱮ ᱡᱟᱦᱟᱸ ᱯᱟᱨᱜᱟᱱᱟᱭᱮᱛ ᱠᱚᱣᱟᱜ ᱡᱟᱦᱟᱸ ᱯᱩᱞᱤᱥ ᱯᱟᱣᱟᱨ ᱠᱟᱱᱟ, ᱱᱚᱣᱟ ᱵᱟᱠᱚ ᱥᱛᱷᱟᱯᱤᱛ ᱦᱚᱪᱚ ᱠᱟᱣᱫᱟ᱾ ᱫᱩᱠ ᱨᱮᱭᱟᱜ ᱠᱟᱛᱷᱟ ᱠᱟᱱᱟ᱾ ᱤᱱᱟᱹ ᱠᱟᱛᱮ ᱱᱚᱣᱟ ᱱᱟᱠᱷᱟ ᱡᱟᱦᱟᱸ ᱟᱵᱚᱣᱟᱜ ᱱᱚᱣᱟ ᱡᱟᱦᱟᱸ ᱫᱟᱢᱤᱱ ᱠᱷᱚᱡ ᱵᱟᱦᱨᱮ ᱠᱟᱱᱟ, ᱱᱚᱣᱟ ᱫᱚ ᱡᱚᱢᱤᱱᱫᱟᱨᱤ ᱥᱴᱮᱴ ᱠᱚ ᱢᱮᱛᱟᱣᱟᱜ ᱠᱟᱱᱟ᱾ ᱟᱨ ᱱᱚᱰᱮ ᱫᱚ ᱯᱟᱨᱜᱟᱱᱟ ᱠᱚ ᱥᱚᱢᱟᱡᱽ ᱠᱷᱚᱡ ᱡᱚ ᱫᱟᱲᱮ ᱢᱮᱱᱟᱜᱼᱟ, ᱚᱱᱟ ᱫᱚ ᱢᱮᱱᱟᱜ ᱜᱮᱭᱟ᱾ ᱱᱚᱰᱮ ᱫᱚ ᱥᱚᱨᱫᱟᱨᱤ ᱥᱟᱨᱠᱤᱞ ᱠᱚ ᱥᱤᱨᱡᱟᱹᱣ ᱠᱮᱫᱟ ᱟᱨ ᱚᱸᱰᱮ ᱥᱚᱨᱫᱟᱨ ᱠᱚ ᱵᱟᱦᱟᱞᱤ ᱠᱮᱫ ᱠᱚᱣᱟ᱾ ᱟᱨ ᱥᱚᱨᱫᱟᱨ ᱵᱟᱦᱟᱞᱤ ᱨᱮ ᱪᱩᱸᱠᱤ ᱫᱤᱠᱩ ᱠᱚ ᱵᱚᱞᱚᱭᱮᱱᱟ, ᱫᱤᱠᱩ ᱠᱚ ᱱᱚᱣᱟ ᱴᱚᱴᱷᱟ ᱨᱮᱠᱚ ᱰᱮᱨᱟᱭᱮᱱᱟ ᱩᱱ ᱚᱠᱛᱮ, ᱚᱱᱟ ᱤᱭᱟᱹᱛᱮ ᱩᱱᱠᱩ ᱜᱮ ᱚᱱᱟ ᱥᱚᱨᱫᱟᱨ ᱨᱮᱱᱟᱜ ᱰᱷᱮᱨ ᱛᱮᱫ ᱯᱳᱥᱴ ᱫᱚᱠᱚ ᱦᱟᱛᱟᱣ ᱠᱮᱫᱟ᱾ ᱟᱨ ᱚᱱᱟᱛᱮ ᱟᱭᱢᱟ ᱟᱭᱢᱟ ᱥᱚᱨᱫᱟᱨᱤ ᱡᱟᱜᱤᱨ ᱦᱚᱸ ᱢᱮᱱᱟᱜᱼᱟ᱾ ᱩᱱᱠᱩ ᱫᱚ ᱯᱩᱞᱤᱥ ᱯᱟᱣᱟᱨ ᱠᱚ ᱮᱢᱟᱣᱟᱫ ᱠᱚᱣᱟ᱾ ᱟᱨ ᱩᱱᱠᱩ ᱛᱤᱱᱟᱹᱜ ᱟᱵᱚᱨᱮᱱ ᱱᱩᱠᱩ ᱪੌᱠᱤᱫᱟᱨ ᱠᱟᱱᱟ ᱠᱚ, ᱩᱱᱠᱩ ᱟᱱᱰᱟᱨ ᱨᱮᱠᱚ ᱫᱚᱦᱚ ᱠᱟᱫ ᱠᱚᱣᱟ᱾ ᱟᱵᱚᱨᱮᱱ ᱦᱚᱲ ᱫᱚ ᱯᱩᱞᱤᱥ ᱯᱟᱣᱟᱨ ᱠᱷᱚᱡ ᱫᱚᱠᱚ ᱚᱪᱚᱜ ᱮᱱᱟ᱾ ᱟᱨ ᱛᱤᱦᱤᱧ ᱱᱚᱝᱠᱟᱱ ᱥᱚᱢᱚᱭ ᱦᱮᱡ ᱮᱱᱟ, ᱛᱤᱦᱤᱧ ᱯᱟᱨᱜᱟᱱᱟ ᱱᱟᱢᱚ ᱱᱤᱥᱟᱱ ᱜᱮ ᱢᱤᱫ ᱨᱚᱠᱚᱢ ᱛᱮ ᱚᱪᱚᱜ ᱪᱟᱵᱟᱭᱮᱱ ᱞᱮᱠᱟ ᱟᱹᱭᱠᱟᱹᱜ ᱠᱟᱱᱟ᱾ ᱢᱮᱱᱠᱷᱟᱱ ᱥᱟᱱᱛᱟᱞ ᱯᱟᱨᱜᱟᱱᱟ ᱨᱮ ᱠᱟᱹᱱᱩᱱ ᱨᱮ ᱚᱞ ᱢᱮᱱᱟᱜᱼᱟ, ᱥᱟᱱᱛᱟᱞ ᱯᱟᱨᱜᱟᱱᱟ ᱮᱠᱴ 1855 ᱟᱨ ᱥᱟᱱᱛᱟᱞ ᱯᱟᱨᱜᱟᱱᱟ ᱡᱟᱥᱴᱤᱥ ᱨᱮᱜᱩᱞᱮᱥᱚᱱ 1893, ᱱᱚᱣᱟ ᱵᱟᱱᱟᱨ ᱢᱤᱞᱟᱹᱣ ᱠᱟᱛᱮ ᱥᱟᱱᱛᱟᱞ ᱯᱟᱨᱜᱟᱱᱟ ᱨᱮ ᱪᱮᱫ ᱞᱮᱠᱟᱛᱮ ᱥᱟᱱᱛᱟᱞ ᱠᱚ ᱯᱟᱹᱦᱲᱤᱭᱟ ᱠᱚ ᱡᱟᱥᱴᱤᱥ ᱠᱚ ᱧᱟᱢᱟ, ᱱᱮᱭᱟᱭ ᱠᱚ ᱧᱟᱢᱟ, ᱱᱚᱣᱟ ᱵᱟᱠᱷᱨᱟ ᱛᱮ ᱟᱭᱢᱟ ᱩᱫᱷᱮᱲ ᱵᱩᱱ ᱦᱩᱭᱱᱟ, ᱟᱭᱢᱟ ᱜᱩᱱᱤ ᱜᱟᱹᱛᱷᱤ ᱦᱩᱭᱱᱟ᱾ ᱟᱨ ᱱᱚᱣᱟ ᱠᱚ ᱢᱤᱞᱟᱹᱣ ᱠᱟᱛᱮ ᱱᱚᱰᱮ ᱥᱟᱱᱛᱟᱞ ᱠᱳᱨᱴ ᱠᱚ ᱥᱤᱨᱡᱟᱹᱣ ᱠᱮᱫᱟ᱾ ᱟᱨ ᱱᱚᱰᱮ ᱢᱚᱬᱮ ᱨᱚᱠᱚᱢᱟᱜ ᱥᱟᱱᱛᱟᱞ ᱠᱳᱨᱴ ᱢᱮᱱᱟᱜᱼᱟ᱾ ᱟᱨ ᱱᱚᱣᱟ ᱥᱟᱱᱛᱟᱞ ᱠᱳᱨᱴ ᱫᱚ ᱥᱟᱱᱛᱟᱞ ᱥᱚᱢᱟᱡᱽ ᱨᱮᱭᱟᱜ ᱟᱹᱨᱤᱪᱟᱹᱞᱤ ᱞᱮᱠᱟᱛᱮ ᱱᱚᱣᱟ ᱫᱚ ᱪᱟᱞᱟᱣ ᱵᱮᱱᱟᱜᱼᱟ᱾ ᱱᱚᱣᱟ ᱥᱟᱱᱛᱟᱞ ᱠᱳᱨᱴ ᱨᱮ ᱦᱟᱭ ᱠᱳᱨᱴ, ᱥᱩᱯᱨᱤᱢ ᱠᱳᱨᱴ ᱟᱜ ᱚᱱᱟ ᱤᱭᱟᱹ ᱫᱚ ᱵᱟᱝ ᱪᱟᱞᱟᱜᱼᱟ᱾ ᱚᱱᱟ ᱨᱮᱭᱟᱜ ᱡᱟᱦᱟᱸ ᱱᱤᱭᱚᱢ ᱠᱟᱹᱱᱩᱱ ᱡᱟᱦᱟᱸ ᱢᱮᱱᱟᱜᱼᱟ, ᱚᱱᱟ ᱫᱚ ᱱᱚᱣᱟ ᱥᱟᱱᱛᱟᱞ ᱠᱳᱨᱴ ᱨᱮᱫᱚ ᱵᱟᱭ ᱞᱟᱹᱜᱩᱜᱼᱟ᱾ ᱟᱨ ᱱᱚᱝᱠᱟ ᱞᱮᱠᱟᱛᱮ ᱱᱚᱰᱮ ᱠᱚᱢᱤᱥᱚᱱᱟᱨ ᱠᱳᱨᱴ ᱫᱚ ᱡᱚᱛᱚ ᱠᱷᱚᱡ ᱞᱟᱹᱴᱩ ᱠᱳᱨᱴ ᱠᱚ ᱢᱮᱛᱟᱣᱟᱜ ᱠᱟᱱᱟ᱾ ᱤᱱᱟᱹ ᱠᱟᱛᱮ ᱱᱩᱭ ᱰᱤᱥᱤ ᱟᱜ ᱠᱳᱨᱴ ᱠᱟᱱᱟ, ᱮᱰᱤᱥᱤ ᱟᱜ ᱠᱳᱨᱴ ᱠᱟᱱᱟ, ᱮᱥᱰᱤᱳ ᱟᱜ ᱠᱳᱨᱴ ᱢᱮᱱᱟᱜᱼᱟ, ᱰᱤᱯᱴᱤ ᱠᱟᱞᱮᱠᱴᱚᱨ ᱟᱜ ᱠᱳᱨᱴ ᱢᱮᱱᱟᱜᱼᱟ᱾ ᱢᱮᱱᱠᱷᱟᱱ ᱛᱤᱦᱤᱧ ᱱᱚᱰᱮ ᱟᱵᱚᱣᱟᱜ ᱠᱮᱥ ᱢᱟᱢᱞᱟ ᱵᱟᱝ ᱪᱟᱞᱟᱣ ᱠᱟᱛᱮ ᱰᱟᱭᱨᱮᱠᱴ ᱡᱟᱦᱟᱸ ᱥᱤᱵᱤᱞ ᱠᱳᱨᱴ ᱠᱟᱱᱟ, ᱚᱱᱛᱮ ᱠᱚ ᱠᱩᱞ ᱮᱫᱟ᱾ ᱟᱨ ᱱᱩᱠᱩ ᱚᱯᱷᱤᱥᱟᱨ ᱠᱚ ᱡᱟᱦᱟᱸᱭ ᱠᱚ ᱠᱟᱱᱟ ᱠᱚ, ᱱᱩᱠᱩ ᱦᱚᱸ ᱱᱚᱣᱟ ᱠᱷᱚᱡ ᱟᱠᱚ ᱪᱷᱩᱴᱠᱟᱨᱟ ᱧᱟᱢᱚᱜ ᱠᱚ ᱠᱷᱚᱡᱚᱜ ᱠᱟᱱᱟ᱾ ᱤᱧ ᱴᱷᱮᱡ ᱱᱚᱣᱟ ᱮᱥᱯᱤᱴᱤ ᱮᱠᱴ ᱢᱮᱱᱟᱜᱼᱟ, ᱟᱨ ᱱᱚᱣᱟ ᱨᱮ ᱥᱟᱱᱛᱟᱞ ᱥᱤᱵᱤᱞ ᱨᱩᱞ ᱱᱚᱜᱼᱚᱭ ᱢᱮᱱᱟᱜᱼᱟ ᱚᱞᱨᱮᱰᱤ, 1 ᱡᱟᱱᱩᱣᱟᱨᱤ 1946 ᱠᱷᱚᱡ ᱥᱟᱱᱛᱟᱞ ᱥᱤᱵᱤᱞ ᱨᱩᱞ ᱞᱟᱹᱜᱩ ᱢᱮᱱᱟᱜᱼᱟ᱾ ᱱᱚᱣᱟᱢ ᱧᱮᱞ ᱫᱟᱲᱮᱭᱟᱜᱼᱟ ᱥᱮ ᱫᱤᱥᱚᱢ ᱦᱚᱲ ᱠᱚ ᱧᱮᱞ ᱫᱟᱲᱮᱭᱟᱜᱼᱟ᱾ ᱱᱚᱣᱟ ᱨᱮ ᱥᱯᱚᱥᱴ ᱚᱞ ᱢᱮᱱᱟᱜᱼᱟ᱾ ᱱᱚᱣᱟ ᱨᱮ ᱡᱟᱦᱟᱸ ᱟᱨᱵᱤᱴᱨᱮᱥᱚᱱ ᱨᱮᱭᱟᱜ ᱠᱟᱛᱷᱟ ᱠᱟᱱᱟ, ᱱᱚᱜᱼᱚᱭ ᱛᱮᱦᱮᱧ ᱱᱚᱣᱟ ᱟᱵᱚ ᱵᱚᱱ ᱩᱫᱩᱜ ᱫᱟᱲᱮᱭᱟᱠᱚᱣᱟ᱾ ᱥᱟᱱᱛᱟᱞ ᱥᱤᱵᱤᱞ ᱨᱩᱞ 1946 1 ᱡᱟᱱᱩᱣᱟᱨᱤ ᱠᱷᱚᱡ ᱞᱟᱹᱜᱩ ᱢᱮᱱᱟᱜᱼᱟ᱾ ᱟᱨ ᱱᱚᱣᱟ ᱨᱮ ᱡᱟᱦᱟᱸ ᱛᱤᱱᱟᱹᱜ ᱥᱟᱱᱛᱟᱞ ᱥᱚᱢᱟᱡᱽ ᱨᱮᱭᱟᱜ ᱥᱤᱵᱤᱞ ᱢᱟᱢᱞᱟ ᱠᱟᱱᱟ, ᱥᱤᱵᱤᱞ ᱢᱟᱢᱞᱟ ᱢᱟᱱᱮ ᱵᱚᱱ ᱵᱩᱡᱮᱫ ᱠᱟᱱ ᱜᱮᱭᱟ, ᱡᱩᱢᱤ ᱡᱟᱭᱜᱟ ᱨᱮᱭᱟᱜ ᱢᱟᱢᱞᱟ, ᱵᱟᱯᱞᱟ ᱵᱤᱦᱟᱹ ᱨᱮᱭᱟᱜ ᱢᱟᱢᱞᱟ, ᱥᱤᱵᱤᱞ ᱢᱟᱢᱞᱟ ᱠᱚ ᱢᱮᱛᱟᱜᱼᱟ᱾ ᱟᱨ ᱱᱚᱣᱟ ᱨᱮᱜᱮ ᱱᱚᱜᱼᱚᱭ ᱪᱮᱯᱴᱟᱨ 4 ᱨᱮ ᱟᱨᱵᱤᱴᱨᱮᱥᱚᱱ ᱠᱚ ᱚᱞ ᱟᱠᱟᱫᱟ, ᱢᱟᱱᱮ ᱱᱚᱰᱮ ᱢᱟᱹᱡᱷᱤ ᱢᱚᱬᱮ ᱦᱚᱲ ᱛᱮ ᱜᱟᱞᱢᱟᱨᱟᱣ ᱨᱮᱭᱟᱜ ᱠᱟᱛᱷᱟ ᱠᱟᱱᱟ᱾ ᱱᱚᱣᱟ ᱨᱮᱭᱟᱜ ᱫᱷᱟᱨᱟ 22 ᱨᱮᱠᱚ ᱚᱞ ᱮᱫᱟ, cases to be referred to arbitration. Cases may be referred to arbitration with the consent of both parties, each naming one and a third being named by the court. Arbitrators named by the parties must be acceptable to the court. ᱱᱚᱝᱠᱟ ᱜᱮᱠᱚ ᱚᱞ ᱟᱠᱟᱫᱟ ᱠᱤ 24(4) ᱨᱮ ᱠᱤ an award when confirmed, an award ᱢᱟᱱᱮ ᱚᱠᱚᱭᱟᱜ ᱮᱣᱟᱨᱰ? ᱡᱟᱦᱟᱸᱭ ᱢᱟᱹᱡᱷᱤ ᱡᱟᱦᱟᱸᱭ ᱠᱚ ᱵᱤᱪᱟᱹᱨᱟ, ᱢᱟᱹᱡᱷᱤ ᱵᱟᱹᱭᱥᱤ ᱨᱮ ᱡᱟᱦᱟᱸ ᱵᱤᱪᱟᱹᱨᱚᱜ, ᱚᱱᱟ ᱵᱤᱪᱟᱹᱨ, ᱚᱱᱟ ᱯᱷᱟᱭᱥᱟᱞᱟ ᱫᱚ, an award when confirmed, ᱡᱟᱦᱟᱸ ᱠᱚ ᱯᱷᱟᱭᱥᱟᱞᱟ ᱩᱨᱤᱡᱟ, shall have the effect of the decree of the court, ᱚᱞ ᱨᱮ ᱢᱮᱱᱟᱜᱼᱟ᱾ ᱟᱫᱚ ᱱᱩᱱᱟᱹᱜ ᱠᱤᱪᱷᱩ ᱚᱞ ᱨᱮ ᱛᱟᱦᱮᱸ ᱠᱟᱛᱮ ᱦᱚᱸ ᱪᱤᱠᱟᱛᱮ ᱟᱵᱚᱨᱮᱱ ᱟᱹᱭᱩᱨ ᱠᱚ ᱪᱮᱫ ᱠᱚ ᱪᱤᱠᱟᱭᱮᱫᱟ? ᱮᱢᱮᱞᱮ ᱮᱢᱯᱤ ᱪᱮᱫ ᱠᱚ ᱪᱤᱠᱟᱭᱮᱫ ᱛᱟᱵᱚᱱᱟ? ᱥᱟᱱᱛᱟᱞ ᱮᱢᱮᱞᱮ ᱮᱢᱯᱤ, ᱥᱟᱱᱛᱟᱞ ᱯᱟᱨᱜᱟᱱᱟ ᱨᱮᱱ ᱠᱷᱚᱡ, ᱟᱨ ᱱᱩᱠᱩ ᱟᱹᱰᱤ ᱚᱞ ᱯᱟᱲᱦᱟᱣ ᱠᱚᱦᱚᱸ ᱢᱮᱱᱟᱜ ᱠᱚᱣᱟ᱾ ᱫᱩᱠ ᱨᱮᱭᱟᱜ ᱠᱟᱛᱷᱟ ᱠᱟᱱᱟ᱾ ᱱᱚᱣᱟ ᱨᱮᱭᱟᱜ ᱫᱷᱟᱨᱟ 26 ᱨᱮᱠᱚ ᱚᱞ ᱮᱫᱟ, decision of tribal council to be confirmed by sub divisional officer᱾ ᱚᱞ ᱢᱮᱱᱟᱜᱼᱟ, in a dispute decided by a local tribal council consisting of a Parganet and Manjhi and in which no suit has been filed in court, ᱢᱮᱱᱫᱟᱭ ᱱᱚᱰᱮ ᱥᱟᱱᱛᱟᱞ ᱯᱟᱨᱜᱟᱱᱟ ᱨᱮ ᱡᱟᱦᱟᱸ ᱯᱟᱨᱜᱟᱱᱟᱣᱟᱜ ᱟᱫᱷᱭᱚᱠᱥᱚᱛᱟ ᱛᱮ ᱡᱟᱦᱟᱸ ᱵᱤᱪᱟᱹᱨ ᱦᱩᱭᱩᱜᱼᱟ, ᱡᱟᱦᱟᱸ ᱨᱮ ᱢᱟᱹᱡᱷᱤ ᱠᱚᱠᱚ ᱥᱮᱞᱮᱫ ᱠᱚ ᱛᱟᱦᱮᱱ ᱠᱟᱱᱟ, ᱚᱱᱟ ᱯᱷᱮᱥᱞᱟ ᱫᱚ ᱮᱥᱰᱤᱳ ᱴᱷᱮᱡ ᱪᱟᱞᱟᱜᱼᱟ ᱠᱚᱱᱯᱷᱟᱨᱢᱮᱥᱚᱱ ᱞᱟᱹᱜᱤᱫ ᱛᱮ, ᱟᱨ ᱮᱥᱰᱤᱳ ᱚᱱᱟᱭ ᱧᱮᱞᱟ, ᱵᱩᱡᱷᱟᱹᱣᱟᱭ, ᱟᱨ ᱟᱭᱟᱜ ᱮ ᱥᱚᱢᱯᱩᱥᱴᱤ ᱮᱢᱟ, ᱩᱱᱤ ᱢᱚᱦᱚᱨᱮ ᱢᱟᱨᱟᱣᱟ, ᱟᱨ ᱱᱚᱝᱠᱟᱛᱮ ᱚᱱᱟ ᱫᱚ ᱠᱳᱨᱴ ᱨᱮᱭᱟᱜ ᱰᱤᱜᱽᱨᱤᱭ ᱧᱟᱢᱟ᱾ ᱱᱚᱝᱠᱟᱱ ᱵᱮᱵᱚᱥᱛᱷᱟ ᱫᱚ ᱮᱠᱮᱱ ᱥᱟᱱᱛᱟᱞ ᱯᱟᱨᱜᱟᱱᱟ ᱨᱮᱜᱮ ᱢᱮᱱᱟᱜᱼᱟ᱾ ᱟᱫᱚ ᱛᱤᱦᱤᱧ ᱱᱩᱱᱟᱹᱜ ᱠᱮᱴᱮᱡ ᱵᱮᱵᱚᱥᱛᱷᱟ ᱛᱟᱦᱮᱱ ᱛᱩᱞᱩᱡ ᱟᱵᱚᱨᱮᱱ ᱦᱚᱲ ᱠᱳᱨᱴ ᱛᱮᱠᱚ ᱰᱷᱮᱠᱞᱟᱣ ᱜᱚᱫ ᱠᱟᱠᱚ ᱠᱟᱱᱟ, ᱟᱨ ᱵᱟᱝ ᱫᱚ ᱴᱟᱠᱟ ᱢᱮᱱᱟᱜᱼᱟ, ᱵᱟᱝ ᱫᱚ ᱯᱚᱭᱥᱟ ᱢᱮᱱᱟᱜᱼᱟ᱾ ᱱᱚᱝᱠᱟᱱᱟᱜ ᱥᱟᱱᱛᱟᱞ ᱠᱳᱨᱴ ᱨᱮ 1 ᱜᱷᱚᱱᱴᱟ ᱵᱷᱤᱛᱨᱤ ᱛᱮ ᱞᱟᱹᱴᱩ ᱞᱟᱹᱴᱩᱣᱟᱜ ᱵᱤᱪᱟᱹᱨ ᱦᱩᱭ ᱫᱟᱲᱮᱭᱟᱜᱼᱟ᱾ ᱢᱮᱱᱠᱷᱟᱱ ᱛᱤᱦᱤᱧ ᱱᱚᱣᱟ ᱠᱷᱚᱡ ᱟᱵᱚ ᱠᱚ ᱵᱚᱧᱪᱤᱛ ᱟᱠᱟᱫ ᱵᱚᱱᱟ, ᱮᱲᱮ ᱟᱠᱟᱫ ᱵᱚᱱᱟ ᱠᱚ, ᱟᱸᱫᱷᱟᱣ ᱟᱠᱟᱫ ᱵᱚᱱᱟ ᱠᱚ, ᱮᱸᱰᱟᱜ ᱟᱠᱟᱫ ᱵᱚᱱᱟ ᱠᱚ᱾ ᱟᱨ ᱡᱚᱛᱚ ᱠᱷᱚᱡ ᱢᱟᱨᱟᱝ ᱠᱟᱛᱷᱟ ᱫᱚ ᱡᱟᱦᱟᱸ ᱟᱹᱭᱩᱨ ᱠᱚᱵᱚᱱ ᱦᱩᱫᱤᱥᱮᱫ ᱠᱟᱱᱟ, ᱟᱹᱭᱩᱨ ᱠᱚᱠᱚ ᱟᱹᱭᱩᱨᱮᱫ ᱵᱚᱱᱟ, ᱱᱩᱠᱩ ᱢᱟᱠᱚ ᱮᱸᱰᱟᱜ ᱮᱫ ᱵᱚᱱᱟ᱾ ᱟᱫᱚ ᱪᱤᱱᱛᱟᱹ ᱵᱷᱟᱵᱽᱱᱟ ᱨᱮᱭᱟᱜ ᱦᱚᱸ ᱠᱟᱛᱷᱟ ᱠᱟᱱᱟ, ᱟᱵᱚᱣᱟᱜ ᱥᱚᱢᱟᱡᱽ ᱨᱮᱭᱟᱜ ᱠᱟᱛᱷᱟ ᱠᱟᱱᱟ᱾ ᱛᱚ ᱜᱚᱝᱠᱮ, ᱱᱚᱣᱟ ᱡᱟᱦᱟᱸ ᱵᱚᱱ ᱢᱮᱱᱮᱫ ᱠᱟᱱᱟ ᱮᱸᱰᱟᱜ ᱮᱫ ᱵᱚᱱᱟ ᱠᱚ, ᱱᱩᱠᱩ ᱠᱚᱫᱚ ᱚᱠᱚᱭ ᱠᱚ ᱦᱩᱭ ᱫᱟᱲᱮᱭᱟᱜᱼᱟ? ᱱᱩᱠᱩ ᱫᱚ ᱟᱹᱭᱩᱨ ᱠᱚ, ᱡᱟᱦᱟᱸᱭ ᱜᱮ ᱥᱚᱢᱟᱡᱽ ᱮ ᱟᱹᱭᱩᱨᱮᱫ ᱠᱟᱱᱟ, ᱫᱤᱥᱚᱢ ᱮ ᱟᱹᱭᱩᱨᱮᱫ ᱠᱟᱱᱟ, ᱱᱚᱰᱮᱱ ᱠᱚ ᱮᱢᱮᱞᱮ ᱮᱢᱯᱤ 1 ᱱᱚᱢᱵᱚᱨ ᱛᱷᱚᱠ ᱨᱮ ᱱᱩᱠᱩ ᱠᱟᱱᱟ ᱠᱚ᱾ ᱪᱩᱸᱠᱤ ᱱᱩᱠᱩ ᱠᱚ ᱢᱮᱱᱫᱟ, "ᱤᱧ ᱟᱹᱭᱩᱨ ᱯᱮᱭᱟ, ᱤᱧ ᱱᱚᱰᱮᱧ ᱟᱹᱭᱩᱨᱟ, ᱤᱧᱤᱧ ᱵᱟᱰᱟᱭᱟ, ᱤᱧ ᱜᱮ ᱦᱚᱨ ᱞᱟᱦᱟ ᱥᱮᱫ ᱤᱧ ᱧᱮᱞ ᱟᱠᱟᱫᱟ", ᱟᱨ ᱚᱱᱠᱟ ᱵᱚᱱ ᱯᱟᱸᱡᱟᱭᱮᱫ ᱠᱚᱣᱟ᱾ ᱛᱚ ᱯᱟᱸᱡᱟᱭᱮᱫ ᱵᱚᱱ ᱠᱷᱟᱡ ᱱᱚᱣᱟ ᱫᱚ ᱚᱠᱚᱨ ᱠᱚ ᱩᱫᱩᱜ ᱟᱠᱟᱣᱟᱫ ᱵᱚᱱᱟ? ᱱᱤᱛ ᱫᱷᱟᱹᱵᱤᱡ ᱛᱮ 1946 ᱠᱷᱚᱡ ᱞᱟᱹᱜᱩ ᱢᱮᱱᱟᱜᱼᱟ, ᱛᱮᱦᱮᱧ ᱢᱟ 2025 ᱦᱩᱭᱱᱟ᱾ ᱤᱥᱠᱮ ᱵᱟᱣᱡᱩᱫ ᱛᱤᱦᱤᱧ ᱵᱚᱱ ᱱᱚᱜᱼᱚᱭ ᱵᱚᱱ ᱚᱴᱟᱜ ᱠᱟᱛᱮ ᱛᱤᱦᱤᱧ ᱵᱚᱱ ᱜᱟᱞᱢᱟᱨᱟᱜ ᱠᱟᱱᱟ ᱱᱚᱣᱟ ᱡᱮ decision of tribal council to be confirmed by SDO᱾ ᱩᱱᱟᱹᱜ ᱫᱤᱱ ᱫᱚ ᱚᱠᱟᱨᱮ, ᱚᱠᱚᱨ ᱱᱤᱛ ᱫᱷᱟᱹᱵᱤᱡ ᱛᱮ ᱮᱥᱰᱤᱳ ᱵᱟᱠᱚ ᱤᱭᱟᱹ, ᱤᱧ ᱫᱤᱥᱟᱹᱭ ᱨᱮᱛᱚ 30 ᱵᱚᱪᱷᱚᱨ ᱠᱷᱚᱡ ᱛᱚ ᱢᱤᱱᱟᱹᱧ ᱜᱮᱭᱟ᱾ ᱱᱤᱛ ᱫᱷᱟᱹᱵᱤᱡ ᱛᱮ ᱵᱟᱹᱧ ᱧᱮᱞ ᱟᱠᱟᱫ ᱠᱚᱣᱟ ᱢᱤᱫᱴᱮᱡ ᱯᱟᱨᱜᱟᱱᱟ ᱵᱟᱹᱭᱥᱤ ᱨᱮ, ᱢᱤᱫᱴᱮᱡ ᱢᱟᱹᱡᱷᱤ ᱵᱟᱹᱭᱥᱤ ᱨᱮ ᱠᱳᱭ ᱥᱚᱨᱠᱟᱨᱤ ᱚᱯᱷᱤᱥᱟᱨ ᱦᱮᱡ ᱠᱟᱛᱮ ᱠᱚ ᱚᱱᱟ ᱠᱚ ᱛᱟᱦᱠᱤᱠᱟᱛ ᱟᱠᱟᱫᱟ, ᱥᱮ ᱠᱚ ᱵᱟᱰᱟᱭ ᱠᱚ ᱠᱷᱚᱡᱽ ᱟᱠᱟᱫᱟ, ᱛᱚᱞᱟᱥ ᱟᱠᱟᱫ ᱠᱚᱣᱟ ᱠᱚ᱾ ᱟᱵᱚᱨᱮᱱ ᱢᱟᱹᱡᱷᱤ ᱠᱚ ᱠᱷᱚᱡᱽ ᱛᱚᱞᱟᱥ ᱠᱳᱭ ᱟᱵᱚᱣᱟᱜ ᱤᱭᱟᱹ ᱵᱟᱹᱱᱩᱜ ᱛᱟᱵᱚᱱᱟ ᱱᱚᱰᱮ, ᱟᱵᱚᱣᱟᱜ ᱢᱟᱱ ᱥᱚᱢᱢᱟᱱ ᱛᱮᱦᱮᱧ ᱵᱟᱹᱱᱩᱜᱼᱟ᱾ ᱛᱮᱦᱮᱧ ᱠᱳᱨᱴ ᱨᱮ, ᱠᱟᱪᱟᱦᱟᱨᱤ ᱨᱮ, ᱛᱮᱦᱮᱧ ᱚᱯᱷᱤᱥᱟᱨ ᱴᱷᱮᱡ, ᱱᱚᱣᱟ ᱫᱚ ᱪᱤᱠᱟᱛᱮ ᱦᱩᱭᱱᱟ? ᱱᱩᱱᱟᱹᱜ ᱰᱤᱧ ᱰᱟᱹᱵᱩᱨ ᱪᱤᱠᱟᱛᱮ ᱪᱟᱞᱟᱜ ᱠᱟᱱᱟ? ᱟᱫᱚ ᱱᱚᱣᱟ ᱠᱚ ᱫᱤᱥ ᱦᱩᱫᱤᱥ ᱠᱟᱛᱮᱫ ᱠᱤ ᱱᱩᱱᱟᱹᱜ ᱠᱟᱹᱱᱩᱱᱤ ᱯᱨᱟᱣᱫᱷᱟᱱ, ᱱᱚᱣᱟ ᱫᱤᱥᱚᱢ ᱪᱟᱞᱟᱜ ᱠᱟᱱᱟ, ᱠᱟᱹᱱᱩᱱ ᱛᱮ, ᱥᱚᱝᱵᱤᱫᱷᱟᱱ ᱛᱮ ᱪᱟᱞᱟᱜ ᱠᱟᱱᱟ, ᱱᱚᱣᱟ ᱦᱚᱸ ᱱᱚᱸᱰᱮᱱᱟᱜ ᱠᱟᱹᱱᱩᱱ ᱠᱟᱱᱟ, ᱱᱚᱸᱰᱮᱱᱟᱜ ᱥᱚᱝᱵᱤᱫᱷᱟᱱ ᱠᱟᱱᱟ, ᱛᱚ ᱪᱮᱫᱟᱜ ᱵᱟᱝ ᱢᱟᱱᱟᱣ ᱵᱟᱛᱟᱜ ᱠᱟᱱᱟ? ᱱᱤᱛᱚᱜ ᱟᱢ ᱨᱳᱰ ᱨᱮ ᱪᱟᱞᱟᱜ ᱢᱮ, ᱟᱢ ᱡᱩᱫᱤ ᱡᱚᱡᱚᱢ ᱥᱮᱫ ᱮᱢ ᱪᱟᱞᱟᱣ ᱞᱮᱱᱠᱷᱟᱱ, ᱫᱷᱟᱠᱠᱟ ᱞᱮᱢ ᱠᱷᱟᱡ ᱠᱚ ᱟᱢᱟᱜ ᱫᱳᱥ ᱠᱚ ᱥᱟᱵᱟ, ᱢᱮᱱ ᱠᱚ, "ᱟᱯ ᱫᱟᱦᱱᱮ ᱛᱚᱨᱚᱯ ᱥᱮ ᱠᱤᱭᱩᱸ ᱡᱟ ᱨᱦᱮ ᱛᱷᱮ ᱡᱤ?" ᱠᱟᱹᱱᱩᱱ ᱠᱟᱱᱟ ᱨᱳᱰ ᱨᱮᱭᱟᱜ, ᱟᱢ ᱡᱟᱦᱟᱸ ᱥᱮᱫ ᱮᱢ ᱪᱟᱞᱟᱜᱼᱟ, ᱞᱮᱸᱜᱟ ᱥᱮᱫ ᱛᱮ ᱪᱟᱞᱟᱜ ᱢᱮ᱾ ᱟᱫᱚ ᱛᱚᱵᱮ ᱱᱚᱸᱰᱮ ᱦᱚᱸ ᱱᱚᱣᱟ ᱠᱟᱹᱱᱩᱱ ᱠᱟᱱᱟ, ᱮᱥᱯᱤᱴᱤ ᱮᱠᱴ, ᱟᱨ ᱱᱚᱸᱰᱮ ᱛᱟᱢᱟᱢ ᱠᱟᱹᱱᱩᱱ ᱢᱮᱱᱟᱜᱼᱟ᱾ ᱛᱚ ᱱᱚᱣᱟ ᱛᱤᱦᱤᱧ ᱱᱚᱸᱰᱮ ᱚᱞᱨᱮᱰᱤ ᱛᱟᱦᱮᱱ ᱛᱩᱞᱩᱡ ᱪᱮᱫᱟᱜ ᱵᱟᱝ ᱧᱮᱞ ᱧᱟᱢᱚᱜ ᱠᱟᱱᱟ?